ᱢᱟ ᱟᱯᱮ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱵᱷᱤᱰᱤᱭᱳ ᱨᱮ᱾ ᱛᱮᱦᱮᱧ ᱫᱚᱵᱚ ᱪᱮᱫᱟ ᱩ ᱚᱠᱷᱚᱨ ᱛᱮ ᱜᱟᱵᱟᱱ ᱠᱚ᱾ ᱩ ᱚᱠᱷᱚᱨ ᱛᱮ ᱪᱮᱫ ᱞᱮᱠᱟ ᱵᱚ ᱜᱟᱵᱟᱱᱟ, ᱚᱱᱟ ᱵᱚ ᱪᱮᱫᱟ᱾ ᱫᱮᱞᱟ ᱛᱟᱦᱞᱮ ᱠᱞᱟᱥ ᱵᱚ ᱮᱛᱚᱦᱚᱵ ᱞᱮᱜᱮ᱾ ᱫᱮᱵᱽᱱᱟᱜᱚᱨᱤ ᱛᱮ ᱚᱞ ᱟᱠᱟᱱᱟ ᱩᱠᱩᱨ᱾ ᱟᱪᱪᱷᱟ, ᱱᱚᱣᱟ ᱵᱚ ᱨᱟᱹᱯᱩᱫ ᱞᱮᱠᱷᱟᱡ ᱪᱮᱫ ᱞᱮᱠᱟ ᱦᱩᱭᱩᱜᱼᱟ? ᱩ ᱡᱩᱠᱛᱚ ᱠᱚ ᱡᱩᱠᱛᱚ ᱩ ᱡᱩᱠᱛᱚ ᱨᱚ, ᱱᱚᱣᱟ ᱢᱟᱱᱮ ᱩᱠᱩᱨ ᱦᱩᱭᱱᱟ, ᱦᱮᱸ ᱥᱮ? ᱥᱟᱱᱛᱟᱲᱤ ᱛᱮ ᱚᱞ ᱟᱠᱟᱱᱟ ᱞᱟᱛᱟᱨ ᱨᱮ ᱩ᱾ ᱟᱪᱪᱷᱟ, ᱱᱚᱣᱟ ᱨᱮᱭᱟᱜ ᱩ ᱨᱮᱭᱟᱜ ᱢᱟᱛᱨᱟ, ᱢᱟᱱᱮ ᱥᱟᱱᱛᱟᱲᱤ ᱨᱮᱫᱚ ᱨᱚᱥᱩ ᱟᱨ ᱫᱤᱨᱜᱷᱚ ᱨᱮᱭᱟᱜ ᱢᱟᱛᱨᱟ ᱨᱮᱫᱚ ᱢᱤᱫᱴᱟᱝ ᱜᱮ ᱩ ᱢᱮᱱᱟᱜᱼᱟ, ᱴᱷᱤᱠ ᱜᱮᱭᱟ? ᱥᱟᱱᱛᱟᱲᱤ ᱨᱮᱫᱚ ᱢᱟᱛᱨᱟ ᱫᱚ ᱵᱟᱹᱱᱩᱜᱼᱟ, ᱚᱠᱷᱚᱨ ᱜᱮ ᱢᱟᱛᱨᱟ ᱦᱤᱥᱟᱹᱵ ᱛᱮ ᱠᱟᱹᱢᱤᱭᱟ᱾ ᱡᱮᱭᱥᱮ ᱤᱝᱨᱮᱡᱤ ᱨᱮᱭᱟᱜ ᱚᱠᱷᱚᱨ ᱢᱟᱛᱨᱟ ᱵᱟᱹᱱᱩᱜᱼᱟ, ᱴᱷᱤᱠ ᱥᱟᱱᱛᱟᱲᱤ ᱨᱮᱦᱚᱸ ᱚᱱᱠᱟ ᱜᱮ᱾ ᱵᱚᱨᱱᱚ ᱠᱚᱜᱮ ᱢᱟᱛᱨᱟ ᱦᱤᱥᱟᱹᱵ ᱛᱮ ᱠᱟᱹᱢᱤᱭᱟ, ᱴᱷᱤᱠ ᱜᱮᱭᱟ? ᱛᱟᱦᱞᱮ ᱩ, ᱩᱠᱩᱨ, ᱴᱷᱤᱠ ᱜᱮᱭᱟ? ᱛᱟᱦᱞᱮ ᱩ, ᱠᱚ ᱡᱩᱠᱛᱚ ᱩ ᱡᱩᱠᱛᱚ ᱨᱚ, ᱩᱠᱩᱨ᱾ ᱱᱚᱣᱟ ᱫᱚ ᱩᱥᱩᱞ, ᱩᱥᱩᱞ, ᱩ ᱡᱩᱠᱛᱚ ᱫᱚᱱᱛᱚ ᱥᱚ ᱡᱩᱠᱛᱚ ᱩ ᱡᱩᱠᱛᱚ ᱞᱚ, ᱩᱥᱩᱞ᱾ ᱱᱚᱣᱟ ᱥᱟᱱᱛᱟᱲᱤ ᱛᱮ ᱚᱞ ᱠᱟᱱᱟ ᱩ ᱡᱩᱠᱛᱚ ᱥᱚ ᱡᱩᱠᱛᱚ ᱩ ᱡᱩᱠᱛᱚ ᱞᱚ, ᱩᱥᱩᱞ᱾ ᱢᱩᱨᱩᱪ, ᱢᱚ ᱡᱩᱠᱛᱚ ᱩ, ᱢᱚ ᱡᱩᱠᱛᱚ ᱩ ᱡᱩᱠᱛᱚ ᱞᱚ ᱡᱩᱠᱛᱚ ᱫᱤᱨᱜᱷᱚ ᱩ ᱡᱩᱠᱛᱚ ᱪᱚ᱾ ᱥᱟᱱᱛᱟᱲᱤ ᱞᱟᱛᱟᱨ ᱨᱮ ᱚᱞ ᱠᱟᱱᱟ ᱢᱚ ᱡᱩᱠᱛᱚ ᱩ ᱡᱩᱠᱛᱚ ᱞᱚ ᱡᱩᱠᱛᱚ, ᱡᱮᱦᱮᱛᱩ ᱢᱟᱱᱮ ᱵᱟᱝᱞᱟ ᱦᱤᱱᱫᱤ ᱨᱮ ᱩ ᱨᱮᱭᱟᱜ ᱵᱮᱵᱚᱦᱟᱨ ᱫᱚ ᱵᱟᱨ ᱞᱮᱠᱟᱱᱟᱜ ᱢᱮᱱᱟᱜᱼᱟ, ᱪᱷᱳᱴᱳ ᱩ ᱟᱨ ᱵᱚᱲᱚ ᱩ᱾ ᱥᱟᱱᱛᱟᱲᱤ ᱨᱮᱭᱟᱜ ᱫᱚ ᱵᱚᱲᱚ ᱩ ᱟᱨ ᱪᱷᱳᱴᱳ ᱩ ᱨᱮᱭᱟᱜ ᱫᱚ ᱢᱤᱫᱴᱮᱱ ᱜᱮ ᱩ ᱦᱩᱭᱩᱜᱼᱟ, ᱡᱮ ᱢᱤᱫᱴᱮᱱ ᱩ ᱜᱮ ᱩ ᱦᱤᱥᱟᱹᱵ ᱛᱮ ᱠᱟᱹᱢᱤᱭᱟ᱾ ᱟᱨ ᱱᱚᱣᱟ ᱫᱚ ᱩᱪ, ᱚᱱᱟ ᱢᱩᱨᱩᱪ ᱦᱩᱭᱱᱟ᱾ ᱚᱱᱠᱟᱜᱮ ᱟᱨᱦᱚᱸ ᱢᱤᱫ ᱵᱟᱨᱭᱟ ᱵᱚ ᱪᱮᱫᱟ᱾ ᱚᱱᱠᱟ ᱪᱮᱫ ᱞᱮᱠᱟ ᱦᱩᱭᱩᱜᱼᱟ? ᱛᱚ, ᱡᱩᱠᱛᱚ ᱟ, ᱡᱩᱠᱛᱚ ᱨᱚ, ᱡᱩᱠᱛᱚ ᱩ, ᱡᱩᱠᱛᱚ ᱵᱚ, ᱛᱟᱹᱨᱩᱵ᱾ ᱴᱷᱤᱠ ᱜᱮᱭᱟ? ᱟᱢ ᱢᱚᱱᱮ ᱛᱟᱹᱨᱩᱵ᱾ ᱟᱪᱪᱷᱟ, ᱥᱟᱱᱛᱟᱲᱤ ᱛᱮ ᱪᱮᱫ ᱞᱮᱠᱟ ᱛᱟᱹᱨᱩᱵ ᱫᱚ ᱦᱩᱭᱩᱜᱼᱟ? ᱛᱚ ᱡᱩᱠᱛᱚ ᱟ ᱡᱩᱠᱛᱚ ᱨᱚ ᱡᱩᱠᱛᱚ ᱩ ᱡᱩᱠᱛᱚ ᱯᱚ, ᱚᱱᱟ ᱛᱟᱹᱨᱩᱵ ᱦᱩᱭᱱᱟ᱾ ᱛᱟᱹᱨᱩᱵ, ᱛᱟᱹᱨᱩᱵ, ᱚᱱᱟ ᱫᱚ ᱛᱟᱹᱨᱩᱵ ᱦᱩᱭᱱᱟ᱾ ᱴᱷᱤᱠ ᱜᱮᱭᱟ᱾ ᱠᱟᱨᱢᱩ, ᱱᱚᱣᱟ ᱵᱚ ᱨᱟᱹᱯᱩᱫ ᱠᱷᱟᱡ ᱪᱮᱫ ᱞᱮᱠᱟ ᱦᱩᱭᱩᱜᱼᱟ? ᱦᱮᱸ? ᱠᱚ ᱡᱩᱠᱛᱚ ᱟ ᱡᱩᱠᱛᱚ ᱨᱚ ᱡᱩᱠᱛᱚ ᱢᱚ ᱡᱩᱠᱛᱚ ᱩ᱾ ᱪᱮᱫ ᱦᱩᱭᱱᱟ? ᱥᱟᱱᱛᱟᱲᱤ ᱛᱮ ᱪᱮᱫ ᱞᱮᱠᱟ ᱦᱩᱭᱩᱜᱼᱟ? ᱱᱚᱣᱟ ᱠᱚ ᱡᱩᱠᱛᱚ ᱟ ᱡᱩᱠᱛᱚ ᱨᱚ ᱡᱩᱠᱛᱚ ᱢᱚ ᱡᱩᱠᱛᱚ ᱩ᱾ ᱥᱟᱱᱛᱟᱲᱤ ᱛᱮ ᱪᱮᱫ ᱞᱮᱠᱟ ᱵᱚ ᱚᱞᱟ? ᱠᱟᱨᱢᱩ, ᱠᱟᱨᱢᱩ, ᱠᱟᱨᱢᱩ ᱦᱩᱭᱱᱟ᱾ ᱴᱷᱤᱠ ᱜᱮᱭᱟ᱾ ᱥᱟᱹᱨᱩ, ᱥᱟᱹᱨᱩ ᱪᱮᱫ ᱞᱮᱠᱟ ᱵᱚ ᱚᱞᱟ? ᱵᱤᱥᱞᱮᱥᱚᱱ ᱞᱮᱠᱷᱟᱡ ᱱᱚᱰᱮ ᱪᱮᱫ ᱞᱮᱠᱟ ᱦᱩᱭᱩᱜᱼᱟ? ᱥᱚ ᱡᱩᱠᱛᱚ ᱟ ᱡᱩᱠᱛᱚ ᱨᱚ ᱡᱩᱠᱛᱚ ᱩ᱾ ᱟᱫᱚ ᱚᱱᱟ ᱵᱤᱥᱞᱮᱥᱚᱱ, ᱥᱟᱹᱨᱩ ᱵᱤᱥᱞᱮᱥᱚᱱ ᱞᱮᱠᱷᱟᱡ ᱚᱱᱠᱟ ᱦᱩᱭᱩᱜᱼᱟ᱾ ᱥᱟᱱᱛᱟᱲᱤ ᱛᱮ ᱪᱮᱫ ᱞᱮᱠᱟ ᱵᱚᱱ ᱚᱞᱟ? ᱥᱚ ᱡᱩᱠᱛᱚ ᱟ ᱡᱩᱠᱛᱚ ᱨᱚ ᱡᱩᱠᱛᱚ ᱩ, ᱥᱟᱹᱨᱩ ᱦᱩᱭᱱᱟ᱾ ᱥᱟᱹᱨᱩ ᱦᱩᱭᱱᱟ᱾ ᱱᱚᱣᱟ ᱫᱚ ᱪᱮᱫ? ᱱᱚᱣᱟ ᱫᱚ ᱢᱤᱦᱩ᱾ ᱢᱤᱦᱩ ᱢᱟᱱᱮ ᱩᱱᱠᱩ ᱢᱤᱦᱩ ᱦᱚᱯᱚᱱ, ᱰᱟᱝᱨᱤ ᱢᱤᱦᱩ᱾ ᱢᱤᱦᱩ᱾ ᱛᱟᱦᱞᱮ ᱪᱮᱫ ᱠᱟᱱᱟ? ᱢᱚ ᱡᱩᱠᱛᱚ ᱤ ᱡᱩᱠᱛᱚ ᱦᱚ ᱡᱩᱠᱛᱚ ᱩ᱾ ᱢᱚ ᱡᱩᱠᱛᱚ ᱤ, ᱤ ᱡᱩᱠᱛᱚ ᱦᱚ ᱡᱩᱠᱛᱚ ᱩ᱾ ᱟᱫᱚ ᱢᱚ ᱡᱩᱠᱛᱚ ᱤ ᱡᱩᱠᱛᱚ ᱦᱚ ᱡᱩᱠᱛᱚ ᱩ᱾ ᱚᱱᱟ ᱫᱚ ᱵᱤᱦᱩ, ᱵᱤᱦᱩ᱾ ᱱᱚᱣᱟ ᱫᱚ ᱛᱟᱹᱨᱩᱵ ᱦᱩᱭᱱᱟ᱾ ᱛᱟᱹᱨᱩᱵ ᱢᱟᱱᱮ ᱛᱚ ᱡᱩᱠᱛᱚ ᱚ ᱡᱩᱠᱛᱚ ᱨᱚ ᱡᱩᱠᱛᱚ ᱩ ᱡᱩᱠᱛᱚ ᱠᱚ ᱥᱚᱢᱟᱱ ᱱᱚᱣᱟ ᱫᱚ ᱛᱟᱹᱨᱩᱵ ᱦᱩᱭᱱᱟ᱾ ᱴᱷᱤᱠ ᱚᱱᱠᱟ ᱜᱮ ᱥᱟᱱᱛᱟᱲᱤ ᱛᱮᱦᱚᱸ ᱛᱚ ᱡᱩᱠᱛᱚ ᱟ ᱡᱩᱠᱛᱚ ᱨᱟ ᱨᱚ ᱡᱩᱠᱛᱚ ᱩ ᱡᱩᱠᱛᱚ ᱠᱚ ᱛᱟᱹᱨᱩᱵ ᱦᱩᱭᱱᱟ᱾ ᱱᱚᱣᱟ ᱦᱚᱸ ᱠᱟᱹᱨᱢᱩ, ᱥᱟᱹᱨᱩ, ᱢᱤᱦᱩ᱾ ᱴᱷᱤᱠ ᱜᱮᱭᱟ? ᱚᱱᱠᱟ ᱜᱮ ᱟᱨ ᱵᱟᱨ ᱠᱚ ᱡᱩᱠᱛᱚ ᱩ ᱡᱩᱠᱛᱚ ᱢᱚ ᱡᱩᱠᱛᱚ ᱟ ᱡᱩᱠᱛᱚ ᱨᱚ᱾ ᱥᱟᱱᱛᱟᱲᱤ ᱛᱮ ᱪᱮᱫ ᱞᱮᱠᱟ? ᱠᱚ ᱡᱩᱠᱛᱚ ᱩ ᱡᱩᱠᱛᱚ ᱢᱚ ᱡᱩᱠᱛᱚ ᱟ ᱡᱩᱠᱛᱚ ᱨᱚ᱾ ᱟᱫᱚ ᱠᱩᱢᱟᱨ ᱦᱩᱭᱱᱟ᱾ ᱠᱩᱢᱟᱨ᱾ ᱴᱷᱤᱠ ᱜᱮᱭᱟ᱾ ᱦᱤᱱᱫᱤ ᱛᱮ᱾ ᱱᱚᱣᱟ ᱫᱮᱵᱽᱱᱟᱜᱚᱨᱤ ᱛᱮ ᱠᱩᱠᱩᱨᱤ, ᱠᱩᱠᱲᱤ ᱵᱚᱨᱚ ᱵᱤᱥᱞᱮᱥᱚᱱ ᱠᱟᱛᱮ ᱪᱮᱫ ᱞᱮᱠᱟ ᱦᱩᱭᱩᱜᱼᱟ? ᱠᱚ ᱡᱩᱠᱛᱚ ᱩ ᱡᱩᱠᱛᱚ ᱯᱚ ᱡᱩᱠᱛᱚ ᱩ, ᱩ ᱡᱩᱠᱛᱚ ᱞᱚ ᱡᱩᱠᱛᱚ ᱞᱚ ᱡᱩᱠᱛᱚ ᱤ᱾ ᱥᱟᱱᱛᱟᱲ ᱛᱮ ᱪᱮᱫ ᱞᱮᱠᱟ ᱦᱩᱭᱩᱜᱼᱟ? ᱠᱚ ᱡᱩᱠᱛᱚ ᱩ ᱡᱩᱠᱛᱚ ᱯᱚ ᱡᱩᱠᱛᱚ ᱩ ᱡᱩᱠᱛᱚ ᱞᱚ ᱡᱩᱠᱛᱚ ᱤ᱾ ᱟᱫᱚ ᱠᱩᱯᱩᱨᱤ, ᱠᱩᱯᱩᱨᱤ᱾ ᱥᱟᱱᱛᱟᱲᱤ ᱛᱮ ᱠᱩᱠᱞᱤ᱾ ᱟᱪᱪᱷᱟ, ᱱᱚᱣᱟ ᱫᱚ ᱩᱥᱩᱞ᱾ ᱩᱥᱩᱞ ᱵᱚᱱ ᱵᱤᱥᱞᱮᱥᱚᱱ ᱞᱮᱠᱷᱟᱱ ᱪᱮᱫ ᱞᱮᱠᱟ ᱦᱩᱭᱩᱜᱼᱟ? ᱩ ᱡᱩᱠᱛᱚ ᱥᱚ ᱦᱚᱸ᱾ ᱦᱚ ᱡᱩᱠᱛᱚ ᱩ᱾ ᱦᱚ ᱡᱩᱠᱛᱚ ᱚ ᱡᱩᱠᱛᱚ ᱩ ᱡᱩᱠᱛᱚ ᱞᱚ᱾ ᱚᱱᱟ ᱫᱚ ᱩᱥᱩᱞ ᱦᱩᱭᱱᱟ, ᱩᱥᱩᱞ, ᱩᱥᱩᱞ᱾ ᱚᱱᱠᱟᱜᱮ ᱨᱳᱦᱤᱛ, ᱨᱳᱦᱤᱛ ᱵᱚ ᱨᱟᱹᱯᱩᱫ ᱠᱷᱟᱱ ᱪᱮᱫ ᱞᱮᱠᱟ ᱦᱩᱭᱩᱜᱼᱟ? ᱨᱚ ᱡᱩᱠᱛᱚ ᱩ ᱡᱩᱠᱛᱚ ᱦᱚ ᱡᱩᱠᱛᱚ ᱤ, ᱟᱪᱪᱷᱟ, ᱨᱚᱥᱩᱭ ᱤ ᱡᱩᱠᱛᱚ ᱫᱚ, ᱡᱩᱠᱛᱚ ᱫᱚ᱾ ᱥᱟᱱᱛᱟᱲ ᱛᱮ ᱪᱮᱫ ᱞᱮᱠᱟ ᱦᱩᱭᱩᱜᱼᱟ? ᱨᱚ ᱡᱩᱠᱛᱚ ᱩ ᱡᱩᱠᱛᱚ ᱦᱚ ᱡᱩᱠᱛᱚ ᱤ ᱡᱩᱠᱛᱚ ᱫᱚ᱾ ᱚᱱᱟ ᱫᱚ ᱨᱳᱦᱤᱛ ᱦᱩᱭᱱᱟ, ᱨᱳᱦᱤᱛ᱾ ᱱᱚᱣᱟ ᱫᱚ ᱠᱩᱢᱟᱨ, ᱱᱚᱣᱟ ᱫᱚ ᱠᱩᱠᱲᱤ, ᱱᱚᱣᱟ ᱫᱚ ᱩᱥᱩᱞ, ᱱᱚᱣᱟ ᱫᱚ ᱨᱳᱦᱤᱛ᱾ ᱴᱷᱤᱠ ᱜᱮᱭᱟ, ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱢᱟ ᱛᱟᱦᱚᱞᱮ ᱛᱮᱦᱮᱧᱟᱜ ᱠᱞᱟᱥ ᱫᱚ ᱱᱚᱰᱮ ᱜᱮᱵᱚ ᱡᱤᱨᱟᱹᱣ ᱮᱫᱟ᱾ ᱥᱟᱱᱟᱢ ᱠᱚ ᱡᱚᱦᱟᱨ᱾